ᱢᱟ, ᱢᱟ, ᱢᱟ ᱠᱚᱯᱮ᱾ ᱢᱟᱜᱟ ᱯᱮ᱾ ᱵᱷᱚᱜᱽᱱᱟᱰᱤ ᱛᱟᱯᱟᱢ ᱨᱮ ᱥᱟᱦᱟᱥ ᱮ ᱩᱫᱩᱜ ᱠᱮᱜᱼᱟ ᱥᱤᱵᱪᱚᱨᱚᱬ ᱦᱟᱸᱥᱫᱟ ᱟᱨ ᱚᱱᱟ ᱛᱟᱯᱟᱢ ᱨᱤᱱ ᱦᱤᱨᱳᱭ ᱵᱮᱱᱟᱣ ᱮᱱᱟ ᱥᱤᱵᱪᱚᱨᱚᱬ ᱦᱟᱸᱥᱫᱟ᱾ क्या नाम हुआ आपका? हाँ? शिवचरण हांसदा। ᱱᱚᱣᱟ ᱵᱷᱟᱭᱨᱟᱞ ᱵᱷᱤᱰᱤᱭᱳ ᱯᱮ ᱧᱮᱞ ᱟᱠᱟᱫ ᱜᱮᱭᱟ, ᱡᱟᱦᱟᱸ ᱫᱚ ᱛᱟᱯᱟᱢ ᱮᱦᱚᱵᱚᱜ ᱠᱟᱱᱟ᱾ ᱢᱮᱱᱫᱚ ᱚᱱᱟ ᱛᱟᱯᱟᱢ ᱮᱦᱚᱵ ᱢᱟᱲᱟᱝ ᱨᱮᱜᱮ ᱟᱨᱟᱜ ᱜᱟᱢᱪᱷᱟ ᱜᱚᱜ ᱠᱟᱛᱮᱫ ᱢᱮᱱᱟᱜ ᱟᱠᱟᱫᱮᱭᱟ ᱥᱤᱵᱪᱚᱨᱚᱬ ᱦᱟᱸᱥᱫᱟ ᱟᱨ ᱚᱸᱰᱮ ᱜᱮ ᱯᱩᱞᱤᱥ ᱥᱟᱞᱟᱜ ᱛᱟᱭ ᱥᱟᱢᱱᱟ ᱦᱩᱭᱩᱜ ᱠᱟᱱᱟ ᱟᱨ ᱯᱩᱞᱤᱥ ᱥᱟᱞᱟᱜ ᱛᱟᱭ ᱞᱟᱹᱲᱦᱟᱹᱭ ᱦᱩᱭᱩᱜ ᱠᱟᱱᱟ᱾ ᱚᱸᱰᱮ ᱟᱢᱱᱮ ᱥᱟᱢᱱᱮ ᱯᱮ ᱧᱮᱞ ᱫᱟᱲᱮᱭᱟᱜ ᱠᱟᱱᱟ᱾ ᱱᱚᱣᱟ ᱢᱤᱫᱴᱟᱝ ᱵᱷᱤᱡᱩᱣᱟᱞ ᱠᱟᱱᱟ, ᱡᱟᱦᱟᱸ ᱫᱚ ᱚᱸᱰᱮ ᱛᱟᱯᱟᱢ ᱥᱩᱨ ᱠᱷᱚᱱ ᱜᱮ ᱵᱷᱤᱡᱩᱣᱟᱞ ᱠᱚ ᱨᱟᱠᱟᱵ ᱟᱠᱟᱫᱼᱟ ᱟᱨ ᱚᱸᱰᱮ ᱟᱹᱰᱤᱜᱟᱱ ᱦᱚᱲ ᱠᱚ ᱦᱟᱱᱛᱮ ᱱᱟᱛᱮ ᱫᱟᱹᱲ ᱵᱟᱲᱟᱭᱟᱠᱚ᱾ ᱚᱱᱟ ᱛᱟᱭᱚᱢ ᱟᱨ ᱢᱤᱫ ᱵᱷᱤᱰᱤᱭᱳ, ᱱᱚᱣᱟ ᱵᱷᱤᱰᱤᱭᱳ ᱦᱚᱸᱯᱮ ᱧᱮᱞ ᱠᱟᱜ ᱜᱮᱭᱟ, ᱡᱟᱦᱟᱸ ᱨᱮᱫᱚ ᱥᱤᱵᱪᱚᱨᱚᱬ ᱦᱟᱸᱥᱫᱟ ᱚᱱᱟ ᱛᱤᱨᱯᱚᱞ ᱞᱮᱠᱟᱱᱟᱜ ᱫᱟᱱᱟᱝ ᱥᱮᱫ ᱠᱷᱚᱱᱮ ᱚᱰᱚᱠᱚᱜ ᱠᱟᱱᱟ, ᱢᱤᱫᱴᱟᱝ ᱯᱩᱞᱤᱥ ᱪᱮᱛᱟᱱ ᱨᱮ ᱦᱟᱢᱞᱟ ᱠᱟᱛᱮ ᱩᱱᱤ ᱯᱩᱞᱤᱥ ᱮ ᱜᱩᱲᱫᱟᱹᱜ ᱠᱟᱱᱟ ᱟᱨ ᱦᱟᱱᱛᱮ ᱟᱨ ᱢᱤᱫ ᱯᱩᱞᱤᱥ ᱛᱤ ᱩᱫᱩᱜ ᱟᱭ ᱠᱟᱱᱟᱭ, "ᱨᱩᱠ ᱡᱟᱣ, ᱵᱟᱝᱠᱷᱟᱱ ᱟᱢᱟᱜ ᱯᱟᱹᱲᱤ ᱦᱚᱸ ᱯᱟᱲᱟᱜᱼᱟ᱾" ᱱᱚᱝᱠᱟ ᱠᱟᱛᱮ ᱦᱟᱱᱛᱮ ᱢᱟᱲᱟᱝ ᱥᱮᱫ ᱮ ᱞᱟᱦᱟᱜ ᱠᱟᱱᱟ᱾ ᱢᱮᱱᱫᱚ ᱱᱚᱣᱟ ᱯᱩᱨᱟᱹ ᱡᱷᱟᱲᱚᱯ ᱨᱮ ᱥᱟᱦᱟᱥ ᱫᱮᱠᱷᱟᱣ ᱠᱟᱛᱮ ᱱᱚᱣᱟ ᱵᱷᱚᱜᱽᱱᱟᱰᱤ ᱛᱟᱯᱟᱢ ᱛᱩᱯᱩᱫ ᱨᱤᱱ ᱯᱩᱨᱟᱹ ᱦᱤᱨᱳᱭ ᱵᱮᱱᱟᱣ ᱟᱠᱟᱱᱟ᱾ ᱟᱨ ᱚᱱᱟ ᱛᱟᱭᱚᱢ ᱜᱮ ᱦᱟᱱᱛᱮ ᱨᱮ ᱮᱦᱚᱵ ᱵᱳᱢᱟ ᱠᱚ ᱴᱷᱩᱭᱮᱜᱼᱟ, ᱡᱟᱦᱟᱸ ᱫᱚ ᱫᱷᱩᱣᱟᱹ ᱵᱳᱢᱟ᱾ ᱛᱟᱭᱚᱢ ᱦᱚᱲ ᱠᱚ ᱦᱟᱱᱛᱮ ᱱᱟᱛᱮ ᱠᱚ ᱪᱷᱤᱱ ᱪᱷᱚᱛᱚᱨᱚᱜ ᱠᱟᱱᱟ᱾ ᱟᱯᱮ ᱯᱮ ᱧᱮᱞ ᱫᱟᱲᱮᱭᱟᱠᱚ ᱠᱟᱱᱟ, ᱡᱮ ᱡᱷᱟᱨ ᱠᱚ ᱫᱟᱹᱲ ᱡᱚᱝ ᱠᱟᱱᱟ, ᱯᱩᱞᱤᱥ ᱦᱚᱸᱭ ᱫᱟᱞ ᱡᱚᱝ ᱠᱟᱱᱟ ᱟᱨ ᱯᱩᱞᱤᱥ ᱪᱮᱛᱟᱱ ᱨᱮᱦᱚᱸ ᱠᱚ ᱦᱟᱢᱞᱟᱭᱮᱜᱼᱟ᱾ ᱟᱨ ᱱᱚᱣᱟ ᱢᱤᱫ ᱵᱷᱤᱰᱤᱭᱳ ᱠᱟᱱᱟ, ᱡᱟᱦᱟᱸ ᱫᱚ ᱫᱷᱩᱣᱟᱹ ᱯᱮ ᱧᱮᱞ ᱞᱮᱜᱼᱟ, ᱚᱱᱟ ᱫᱷᱩᱣᱟᱹ ᱦᱟᱱᱟ ᱯᱟᱥᱴᱟ ᱨᱮᱭᱟᱜ ᱵᱷᱤᱰᱤᱭᱳ ᱠᱟᱱᱟ, ᱡᱟᱦᱟᱸ ᱛᱤᱨᱮ ᱫᱷᱩᱣᱟᱹ ᱠᱚ ᱦᱟᱱᱛᱮ ᱱᱟᱛᱮ ᱪᱟᱵᱟᱭᱮᱱᱟ, ᱡᱳᱨᱫᱟᱨ ᱫᱷᱤᱨᱤ ᱪᱟᱯᱟᱫ ᱠᱚ ᱧᱮᱞ ᱧᱟᱢᱚᱜ ᱠᱟᱱᱟ ᱟᱨ ᱯᱩᱞᱤᱥ ᱦᱚᱸ ᱚᱱᱛᱮ ᱨᱮ ᱢᱮᱱᱟᱜ ᱟᱠᱟᱫ ᱠᱚᱣᱟ᱾ ᱱᱚᱣᱟ ᱯᱮ ᱧᱮᱞ ᱧᱟᱢ ᱫᱟᱲᱮᱭᱟᱜ ᱠᱟᱱᱟ, ᱱᱚᱣᱟ ᱢᱤᱫ ᱠᱚᱲᱟ ᱦᱟᱜ ᱵᱷᱤᱡᱩᱣᱟᱞ ᱠᱟᱱᱟ, ᱡᱟᱦᱟᱸ ᱫᱚ ᱱᱚᱣᱟ ᱵᱷᱤᱰᱤᱭᱳᱭ ᱦᱟᱛᱟᱣ ᱞᱮᱜᱼᱟ, ᱡᱟᱦᱟᱸᱭ ᱱᱩᱭ ᱥᱠᱨᱤᱱ ᱨᱮᱯᱮ ᱧᱮᱞ ᱫᱟᱲᱮᱭᱟᱭ ᱠᱟᱱᱟ᱾ ᱱᱚᱣᱟ ᱵᱷᱤᱰᱤᱭᱳ ᱨᱮᱜᱮ ᱦᱟᱱᱟ ᱯᱟᱥᱴᱟ ᱠᱷᱚᱱ ᱱᱚᱣᱟ ᱯᱟᱥᱴᱟᱭ ᱥᱮᱴᱮᱨ ᱟᱠᱟᱱᱟ ᱥᱤᱵᱪᱚᱨᱚᱬ ᱦᱟᱸᱥᱫᱟ ᱟᱨ ᱢᱟᱭᱟᱢ ᱛᱮ ᱯᱩᱨᱟᱹ ᱡᱷᱤᱨᱚ ᱡᱷᱚᱨᱚ ᱪᱟᱵᱟ ᱟᱠᱟᱱᱟ᱾ ᱟᱨ ᱚᱸᱰᱮ ᱜᱮ ᱟᱡ ᱮ ᱞᱟᱹᱭᱮᱜᱼᱟ, "ᱛᱚ ᱵᱟᱨᱭᱟ ᱜᱟᱱᱤᱧ ᱢᱟᱜ ᱟᱠᱟᱫ ᱠᱚᱣᱟ ᱤᱧ᱾" ᱢᱟ, ᱢᱟ, ᱢᱟ ᱠᱚᱯᱮ᱾ ᱢᱟᱜᱟ ᱯᱮ᱾ ᱟᱜᱼᱥᱟᱨ ᱵᱟᱞᱟ ᱪᱚ ᱯᱮ ᱫᱟᱹᱲᱮᱫ ᱠᱟᱱ ᱦᱳ᱾ ᱟᱜᱼᱥᱟᱨ ᱵᱟᱞᱟ ᱛᱩᱧ ᱥᱟᱵ ᱠᱚᱣᱟ, ᱵᱚᱛᱚᱨ ᱵᱚᱞᱚ ᱡᱤᱣᱤ ᱨᱮᱱᱟᱜ᱾ ᱟᱠᱚᱣᱟᱜ ᱡᱤᱣᱤ ᱨᱮᱱᱟᱜ ᱵᱚᱛᱚᱨ ᱵᱟᱹᱱᱩᱜᱼᱟ ᱩᱱᱠᱩ? ᱛᱤᱱᱟᱹᱜ ᱫᱤᱱ ᱢᱟᱲᱟᱝ ᱨᱮ ᱵᱤᱦᱟᱨ ᱨᱮᱱ ᱫᱤᱱᱮᱥ ᱢᱩᱨᱢᱩ ᱧᱩᱛᱩᱢᱟᱱᱤᱡ ᱥᱤᱵᱤᱟᱭ ᱚᱯᱷᱤᱥᱚᱨ ᱪᱮᱛᱟᱱ ᱨᱮ ᱛᱮᱨᱟᱝ ᱞᱮᱜᱼᱟ ᱪᱮ ᱥᱟᱨ ᱮ ᱟᱲᱟᱜ ᱞᱮᱜᱼᱟ, ᱡᱟᱦᱟᱸ ᱫᱚ ᱩᱱᱤ ᱚᱯᱷᱤᱥᱚᱨ ᱮ ᱜᱷᱟᱭᱟᱞ ᱞᱮᱱᱟ᱾ ᱤᱱᱟᱹ ᱛᱟᱭᱚᱢ ᱠᱷᱟᱱ ᱜᱮ ᱟᱡᱟᱜ ᱥᱟᱦᱟᱥ ᱨᱮᱱᱟᱝ ᱪᱟᱨᱪᱟ ᱜᱚᱴᱟ ᱫᱤᱥᱚᱢ ᱨᱮ ᱦᱩᱭ ᱞᱮᱱᱟ᱾ ᱟᱨ ᱚᱱᱟ ᱛᱟᱭᱚᱢ ᱛᱟᱭᱚᱢ ᱠᱷᱟᱱ ᱜᱮ ᱛᱟᱞᱥᱟ ᱢᱟᱹᱡᱷᱤ ᱵᱟᱵᱟ ᱞᱮᱠᱟᱱ ᱠᱚ ᱥᱮᱴᱮᱨ ᱠᱟᱛᱮᱫ ᱟᱡᱟᱜ ᱥᱚᱢᱚᱨᱛᱷᱚᱱ ᱨᱮ ᱢᱤᱫᱴᱟᱝ ᱵᱟᱹᱭᱥᱤ ᱦᱚᱸᱠᱚ ᱵᱮᱱᱟᱣ ᱞᱮᱜᱼᱟ᱾ ᱫᱤᱱᱮᱥ ᱢᱩᱨᱢᱩᱣᱟᱜ ᱥᱟᱦᱟᱥ ᱠᱷᱚᱱ ᱠᱚᱢ ᱫᱚ ᱵᱟᱝ ᱠᱟᱱᱟ ᱥᱤᱵᱪᱚᱨᱚᱬ ᱦᱟᱸᱥᱫᱟᱜᱟᱜ ᱥᱟᱦᱟᱥ ᱦᱚᱸ᱾ ᱪᱮᱫ ᱛᱟᱞᱥᱟ ᱢᱟᱹᱡᱷᱤ ᱵᱟᱵᱟ ᱞᱮᱠᱟᱱ ᱜᱚᱢᱠᱮ ᱠᱚ ᱥᱤᱵᱪᱚᱨᱚᱬ ᱦᱟᱸᱥᱫᱟᱜᱟᱜ ᱥᱚᱢᱚᱨᱛᱷᱚᱱ ᱨᱮᱦᱚᱸ ᱱᱚᱝᱠᱟ ᱵᱟᱹᱭᱥᱤ ᱠᱚ ᱫᱚᱦᱚᱭᱟ, ᱡᱟᱦᱟᱸ ᱫᱤᱱᱮᱥ ᱢᱩᱨᱢᱩ ᱥᱚᱢᱚᱨᱛᱷᱚᱱ ᱨᱮᱠᱚ ᱫᱚᱦᱚ ᱞᱮᱜᱼᱟ, ᱱᱚᱣᱟ ᱦᱤᱡᱩᱜ ᱠᱟᱱ ᱫᱤᱱ ᱨᱮᱜᱮ ᱵᱟᱲᱟᱭᱚᱜᱼᱟ᱾ ᱟᱨᱦᱚᱸ ᱚᱱᱟ ᱵᱷᱟᱭᱨᱟᱞ ᱵᱷᱤᱰᱤᱭᱳ ᱨᱮᱜᱮ ᱧᱮᱞᱚᱜ ᱠᱟᱱᱟ ᱫᱚ, ᱯᱩᱞᱤᱥ ᱵᱟᱞᱟ ᱛᱤᱨᱞᱟᱹ ᱠᱚ ᱥᱟᱞᱟᱜ ᱦᱚᱸ ᱵᱮᱵᱟᱹᱲᱤᱡ ᱠᱚ ᱠᱟᱹᱢᱤ ᱠᱟᱱᱟ᱾ ᱢᱮᱱᱫᱚ ᱛᱤᱨᱞᱟᱹ ᱠᱚᱦᱚᱸ ᱠᱚ ᱚᱨ ᱟᱹᱪᱩᱨ ᱵᱟᱲᱟᱭᱮᱫ ᱠᱚᱣᱟ, ᱪᱮ ᱛᱤᱨᱞᱟᱹ ᱠᱚ ᱥᱟᱞᱟᱜ ᱦᱚᱸ ᱵᱮᱵᱟᱹᱲᱤᱡ ᱢᱤᱫᱴᱟᱝ ᱪᱤᱛᱟᱹᱨ ᱚᱱᱟ ᱵᱷᱤᱡᱩᱣᱟᱞ ᱨᱮ ᱧᱮᱞ ᱧᱟᱢ ᱟᱠᱟᱱᱟ᱾ ᱱᱚᱣᱟ ᱚᱱᱟ ᱵᱷᱟᱭᱨᱟᱞ ᱵᱷᱤᱰᱤᱭᱳ ᱠᱟᱱᱟ ᱟᱨ ᱞᱮᱸᱜᱟ ᱯᱟᱥᱴᱟ ᱨᱮᱯᱮ ᱧᱮᱞᱮᱫ ᱠᱤᱱᱟ ᱵᱟᱨᱭᱟ ᱠᱩᱲᱤ ᱜᱤᱫᱟᱹᱨ, ᱛᱤᱱᱟᱹᱜ ᱜᱟᱱ ᱯᱩᱞᱤᱥ ᱵᱟᱞᱟ ᱠᱚ ᱥᱟᱵ ᱟᱠᱟᱫ ᱠᱤᱱᱟ ᱪᱮ ᱚᱨ ᱫᱚᱦᱚ ᱟᱠᱟᱫ ᱠᱤᱱᱟ ᱠᱚ᱾ ᱱᱚᱣᱟ ᱨᱮ ᱵᱮᱥ ᱥᱟᱺᱦᱤᱡ ᱯᱮ ᱧᱮᱞ ᱫᱟᱲᱮᱭᱟᱜ ᱠᱟᱱᱟ, ᱚᱸᱰᱮ ᱞᱮᱸᱜᱟ ᱯᱟᱥᱴᱟ ᱨᱮ ᱩᱱᱤ ᱯᱩᱞᱤᱥ ᱵᱟᱞᱟᱭ ᱛᱤᱸᱜᱩ ᱟᱠᱟᱱᱟ, ᱥᱟᱶᱛᱮ ᱟᱨᱦᱚᱸ ᱢᱮᱱᱟᱜ ᱟᱠᱟᱫ ᱠᱚᱣᱟ ᱟᱨ ᱚᱸᱰᱮ ᱟᱹᱠᱤᱱ ᱠᱚ ᱥᱟᱵ ᱫᱚᱦᱚ ᱟᱠᱟᱫ ᱠᱤᱱᱟ ᱪᱮ ᱚᱨ ᱵᱟᱲᱟᱭᱮᱫ ᱠᱤᱱᱟ ᱠᱚ᱾ ᱢᱮᱱᱫᱚ ᱢᱤᱫᱴᱟᱝ ᱚᱨ ᱚᱯᱚᱨ ᱨᱮᱱᱟᱝ ᱪᱤᱛᱟᱹᱨ ᱧᱮᱞᱚᱜᱚᱜ ᱠᱟᱱᱟ᱾ ᱟᱨ ᱱᱚᱰᱮ ᱠᱷᱚᱱ ᱴᱷᱟᱹᱣᱠᱟᱹ ᱵᱟᱲᱟᱭᱚᱜ ᱠᱟᱱᱟ ᱫᱚ ᱛᱤᱨᱞᱟᱹ ᱠᱚ ᱪᱮᱛᱟᱱ ᱨᱮᱦᱚᱸ ᱪᱮ ᱛᱤᱨᱞᱟᱹ ᱠᱚ ᱥᱟᱞᱟᱜ ᱦᱚᱸ ᱱᱟᱦᱟᱪᱟᱨ ᱠᱚ ᱠᱟᱹᱢᱤ ᱟᱠᱟᱫᱼᱟ᱾ ᱟᱨ ᱚᱱᱟ ᱵᱷᱤᱡᱩᱣᱟᱞ ᱡᱚᱡᱚᱢ ᱯᱟᱥᱴᱟ ᱨᱮᱯᱮ ᱧᱮᱞ ᱫᱟᱲᱮᱭᱟᱭ ᱠᱟᱱᱟ, ᱩᱱᱤ ᱜᱤᱫᱽᱨᱟᱹ ᱡᱟᱦᱟᱸᱭ ᱠᱩᱲᱤ ᱜᱤᱫᱟᱹᱨ ᱫᱚᱛᱚᱭ ᱦᱚᱨᱚᱜ ᱟᱠᱟᱫᱼᱟ ᱟᱨ ᱩᱱᱤ ᱠᱩᱲᱤ ᱜᱤᱫᱟᱹᱨ ᱜᱮ ᱜᱷᱟᱭᱮᱞ ᱟᱠᱟᱱ ᱨᱮᱱᱟᱝ ᱨᱤᱯᱳᱨᱴ ᱥᱟᱢᱟᱝ ᱛᱮ ᱦᱤᱡᱩᱜ ᱠᱟᱱᱟ᱾ ᱡᱟᱣ ᱥᱮᱨᱢᱟ ᱞᱮᱠᱟᱜᱮ ᱱᱮᱥ ᱦᱚᱸ ᱦᱚᱲ ᱟᱹᱰᱤ ᱨᱟᱹᱥᱠᱟᱹ ᱥᱟᱛᱞᱟᱜ ᱫᱚᱢᱮᱞ ᱫᱚᱢᱮᱞ ᱠᱚ ᱥᱮᱴᱮᱨᱚᱜ ᱠᱟᱱᱟ ᱟᱨ ᱟᱠᱚᱣᱟᱜ ᱢᱚᱱᱮ ᱨᱮ ᱱᱚᱣᱟ ᱟᱸᱥ ᱢᱮᱱᱟᱜᱼᱟ ᱫᱚ ᱥᱤᱫᱩ ᱠᱟᱹᱱᱦᱩ ᱛᱮᱠᱚᱣᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱞᱮ ᱜᱚᱰ ᱡᱚᱦᱟᱨᱚᱜᱼᱟ ᱪᱮ ᱟᱠᱚᱣᱟᱜ ᱯᱟᱸᱡᱟ ᱯᱚᱨᱟᱭᱱᱤ ᱨᱮᱞᱮ ᱵᱚᱸᱜᱟ ᱧᱚᱜᱟ᱾ ᱢᱮᱱᱠᱷᱟᱱ ᱡᱮᱮᱢᱮᱢ ᱟᱨ ᱵᱤᱡᱮᱯᱤᱭᱟᱜ ᱵᱟᱫᱞᱟ ᱦᱟᱛᱟᱣ ᱯᱚᱞᱤᱴᱤᱠᱥ ᱛᱮ ᱱᱚᱣᱟ ᱛᱟᱯᱟᱢ ᱛᱩᱯᱩᱫ ᱠᱚ ᱧᱮᱞ ᱧᱟᱢ ᱟᱠᱟᱱᱟ᱾ ᱱᱚᱣᱟ ᱜᱷᱚᱴᱚᱱᱟ ᱛᱟᱭᱚᱢ ᱡᱮᱮᱢᱮᱢ ᱟᱨ ᱵᱤᱡᱮᱯᱤ ᱟᱹᱠᱤᱱᱟᱜ ᱨᱟᱡᱽᱱᱤᱛᱤ ᱨᱩᱴᱤ ᱠᱤᱱ ᱥᱮᱠᱟᱣ ᱡᱚᱝ ᱠᱟᱱᱟ᱾ ᱢᱮᱱᱠᱷᱟᱱ ᱡᱮᱮᱢᱮᱢ ᱵᱟᱞᱟ ᱠᱚ ᱞᱟᱹᱭᱮᱫ ᱫᱚ ᱵᱟᱨ ᱦᱚᱲ ᱢᱟᱥᱴᱟᱨ ᱢᱟᱭᱤᱱᱰ ᱞᱮ ᱜᱤᱨᱚᱯ ᱟᱠᱟᱫ ᱠᱤᱱᱟ ᱟᱨ ᱛᱟᱨᱟ ᱫᱚᱠᱚ ᱫᱟᱹᱲ ᱠᱮᱜᱼᱟ ᱪᱮ ᱵᱟᱞᱮ ᱥᱟᱵ ᱟᱠᱟᱫ ᱠᱚᱣᱟ᱾ ᱢᱮᱱᱠᱷᱟᱱ ᱡᱮᱮᱢᱮᱢ ᱴᱷᱮᱱ ᱱᱚᱣᱟ ᱨᱮᱱᱟᱜ ᱡᱚᱵᱟᱵ ᱵᱟᱹᱱᱩᱜᱼᱟ ᱫᱚ ᱱᱩᱭ ᱜᱤᱫᱽᱨᱟᱹ ᱦᱚᱸ ᱢᱟᱥᱴᱟᱨ ᱢᱟᱭᱤᱱᱰ ᱮ ᱛᱟᱦᱮᱸ ᱠᱟᱱᱟ ᱪᱮ ᱱᱩᱭ ᱛᱤᱨᱞᱟᱹ ᱦᱚᱸ ᱢᱟᱥᱴᱟᱨ ᱢᱟᱭᱤᱱᱰ ᱮ ᱛᱟᱦᱮᱸ ᱠᱟᱱᱟ ᱪᱮ ᱱᱩᱠᱩ ᱡᱟᱦᱟᱸ ᱛᱤᱱᱟᱹᱝ ᱜᱮ ᱛᱤᱨᱞᱟᱹ ᱠᱚᱠᱚ ᱜᱷᱟᱭᱮᱞ ᱟᱠᱟᱱᱟ, ᱱᱩᱠᱩ ᱚᱠᱟᱨᱮᱱ ᱢᱟᱥᱴᱟᱨ ᱢᱟᱭᱤᱱᱰ ᱠᱚ ᱛᱟᱦᱮᱸ ᱠᱟᱱᱟ ᱫᱚ ᱱᱩᱠᱩ ᱪᱮᱛᱟᱱ ᱨᱮ ᱞᱟᱴᱷᱤ ᱪᱟᱨᱡᱽ ᱦᱩᱭᱮᱱᱟ ᱪᱮ ᱢᱤᱫᱴᱟᱝ ᱫᱟᱞ ᱛᱚᱞ ᱦᱩᱭᱮᱱᱟ᱾ ᱱᱚᱣᱟ ᱨᱮᱱᱟᱝ ᱡᱚᱵᱟᱵ ᱡᱮᱮᱢᱮᱢ ᱴᱷᱮᱱ ᱵᱟᱹᱱᱩᱜ ᱟᱠᱟᱫᱼᱟ᱾